ᱢᱟᱹᱡᱷᱤ ᱠᱚ ᱢᱮᱱ ᱠᱮᱭᱟ, ᱱᱚᱵᱤᱱ ᱯᱚᱴᱱᱟᱭᱮᱠ ᱦᱚᱸ 12 ᱟᱱᱟ ᱯᱩᱭᱥᱟᱹ ᱵᱚ ᱰᱟᱸᱰᱚᱢᱮᱭᱟ᱾ ᱥᱩᱫᱟᱹᱢ ᱢᱟᱨᱰᱤ ᱦᱚᱸ ᱩᱱᱠᱩ ᱛᱩᱨᱩᱭ ᱜᱚᱴᱟᱝ ᱢᱟᱹᱡᱷᱤ ᱛᱮ 12 ᱟᱱᱟ 75 ᱯᱩᱭᱥᱟᱹ ᱠᱚ ᱰᱟᱸᱰᱚᱢ ᱟᱠᱟᱫ ᱠᱤᱱᱟ᱾ ᱚᱱᱟ ᱯᱷᱟᱭᱱᱟᱞ ᱟᱠᱟᱱᱟ᱾ ᱚᱱᱟ ᱛᱤᱥ ᱵᱷᱳᱨ ᱵᱟᱹᱠᱤᱱ ᱮᱢ ᱟᱠᱟᱫᱼᱟ ᱟᱵᱚ ᱥᱚᱢᱟᱡᱽ ᱨᱮ ᱩᱱᱠᱩ ᱛᱩᱨᱩᱭ ᱜᱚᱴᱟᱝ ᱢᱟᱹᱡᱷᱤ ᱴᱷᱮᱱ, ᱤᱱ ᱵᱷᱳᱨ ᱫᱚ ᱟᱵᱚ ᱟᱹᱛᱩ ᱫᱚ ᱵᱟᱵᱚᱱ ᱦᱮᱡ ᱦᱚᱪᱚ ᱟᱹᱠᱤᱱᱟ᱾ ᱥᱟᱹᱜᱩᱱ ᱡᱚᱦᱟᱨ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱛᱮᱦᱮᱧ ᱦᱚᱸ ᱟᱵᱚ ᱥᱟᱞᱟᱜ ᱡᱚᱜᱽᱫᱤᱥ ᱢᱩᱨᱢᱩ ᱜᱚᱢᱠᱮ ᱛᱟᱹᱠᱤᱱ ᱢᱮᱱᱟᱜ ᱟᱠᱟᱫ ᱠᱤᱱᱟ, ᱡᱟᱦᱟᱸᱭ ᱫᱚ ᱢᱤᱫ ᱥᱚᱢᱟᱡᱽ ᱥᱮᱵᱤ ᱟᱨ ᱢᱤᱫ ᱴᱚᱞᱟ ᱨᱮᱱ ᱢᱟᱹᱡᱷᱤ ᱵᱟᱵᱟ, ᱡᱟᱦᱟᱸ ᱫᱚ ᱟᱵᱚ ᱢᱟᱲᱟᱝ ᱦᱚᱸ ᱟᱹᱠᱤᱱ ᱥᱟᱞᱟᱜ ᱵᱚ ᱜᱟᱞᱚᱪ ᱞᱮᱫ ᱜᱮᱭᱟ᱾ ᱟᱨ ᱚᱱᱟ ᱜᱟᱞᱚᱪ ᱛᱟᱭᱚᱢ ᱜᱮ JMM party ᱯᱟᱦᱴᱟ ᱥᱮᱫ ᱠᱷᱚᱱ ᱟᱨ ᱛᱤᱱᱟᱹᱜ ᱜᱟᱱ ᱢᱟᱹᱡᱷᱤ ᱵᱟᱵᱟ ᱠᱚ ᱦᱮᱡ ᱠᱟᱛᱮᱫ ᱥᱩᱫᱟᱹᱢ ᱢᱟᱨᱟᱱᱰᱤᱭᱟᱜ ᱯᱩᱛᱞᱟ ᱠᱚ ᱫᱚᱦᱚᱱ ᱞᱮᱜᱼᱟ ᱟᱨ ᱠᱚ ᱜᱚᱲᱚᱣᱟᱫ ᱠᱤᱱ ᱛᱟᱦᱮᱸᱫ᱾ ᱟᱨ ᱱᱩᱠᱤᱱ ᱠᱤᱱ ᱧᱮᱞᱚᱜ ᱠᱟᱱ ᱛᱟᱦᱮᱸᱫ ᱫᱚ ᱡᱚᱜᱽᱫᱤᱥ ᱜᱚᱢᱠᱮ ᱛᱟᱹᱠᱤᱱ ᱫᱚ ᱟᱹᱠᱤᱱ ᱢᱤᱫ ᱡᱟᱭᱜᱟ ᱨᱮ ᱫᱩᱲᱩᱵ ᱟᱠᱟᱱᱟ ᱠᱤᱱ, ᱢᱤᱫ ᱯᱟᱥᱴᱟ ᱱᱚᱵᱤᱱ ᱯᱚᱴᱱᱟᱭᱮᱠᱟᱜ ᱟᱨ ᱢᱤᱫ ᱯᱟᱥᱴᱟ ᱱᱚᱵᱤᱱ ᱨᱮᱱ ᱟᱡ ᱵᱟᱵᱟ ᱵᱤᱡᱩ ᱯᱚᱴᱱᱟᱭᱮᱠᱟᱜ ᱯᱷᱳᱴᱳ ᱠᱤᱱ ᱞᱟᱜᱟᱣ ᱞᱮᱜᱼᱟ᱾ ᱟᱨ ᱚᱱᱟ ᱤᱫᱤ ᱠᱟᱛᱮᱫ ᱜᱮᱵᱚ ᱜᱟᱯᱟᱞᱢᱟᱨᱟᱣᱟ, ᱛᱤᱱᱟᱹᱝ ᱜᱚᱲᱚ ᱥᱚᱦᱚᱫ ᱠᱚ ᱮᱢᱟᱫ ᱠᱤᱱᱟ ᱟᱨ ᱛᱤᱱᱟᱹᱝ ᱪᱮᱫ ᱞᱮᱠᱟ ᱠᱚ ᱟᱪᱟᱨ ᱵᱤᱪᱟᱹᱨ ᱠᱮᱜᱼᱟ, ᱛᱤᱱᱟᱹᱝ ᱢᱟᱹᱡᱷᱤ ᱠᱚᱠᱚ ᱥᱮᱴᱮᱨ ᱞᱮᱱᱟ ᱟᱨ ᱯᱚᱞᱤᱴᱤᱠᱟᱞ ᱯᱟᱨᱴᱤ ᱡᱟᱦᱟᱸᱭ JMM ᱮ ᱥᱮᱴᱮᱨ ᱞᱮᱱᱟ, ᱩᱱᱤ ᱪᱮᱫ ᱞᱮᱠᱟᱱ ᱠᱟᱛᱷᱟᱭ ᱢᱮᱛᱟᱫ ᱠᱤᱱᱟ ᱪᱮ ᱪᱮᱫ ᱞᱮᱠᱟᱱ ᱜᱚᱲᱚ ᱟᱹᱵᱤᱱᱟᱭ ᱢᱮᱱᱛᱮ ᱢᱮᱛᱟᱫ ᱵᱤᱱᱟ, ᱟᱨ ᱢᱟᱱᱮ ᱟᱨ ᱚᱠᱚᱭ ᱠᱚ ᱦᱚᱲ ᱠᱚ ᱪᱮᱫ ᱠᱚ ᱢᱮᱛᱟᱵᱤᱱ ᱠᱟᱱᱟ, ᱯᱷᱳᱱ ᱟᱹᱵᱤᱱ ᱠᱟᱱᱟ ᱠᱚ ᱪᱮ ᱥᱟᱨᱦᱟᱣᱮᱫ ᱵᱤᱱᱟ ᱠᱚ ᱪᱮ ᱵᱟᱠᱚ ᱥᱟᱨᱦᱟᱣᱮᱫ ᱵᱤᱱᱟ, ᱱᱚᱣᱟ ᱤᱫᱤ ᱠᱟᱛᱮᱫ ᱟᱹᱠᱤᱱ ᱥᱟᱞᱟᱜ ᱵᱚ ᱜᱟᱯᱟᱞᱢᱟᱨᱟᱣᱟ᱾ ᱛᱚ ᱡᱚᱜᱽᱫᱤᱥ ᱵᱟᱹᱵᱩ, ᱥᱟᱹᱜᱩᱱ ᱫᱟᱨᱟᱢ ᱦᱳ ᱥᱟᱱᱛᱟᱲᱤ ᱪᱮᱱᱮᱞ ᱨᱮ᱾ ᱥᱟᱱᱟᱢ ᱠᱚ ᱡᱚᱦᱟᱨ᱾ ᱟᱹᱞᱤᱧ ᱡᱚᱜᱽᱫᱤᱥ ᱢᱩᱨᱢᱩ, ᱦᱳ ᱥᱟᱱᱛᱟᱲᱤ ᱱᱤᱭᱩᱡᱽ ᱯᱟᱦᱴᱟ ᱠᱷᱚᱱ ᱥᱟᱱᱟᱢ ᱫᱤᱥᱚᱢ ᱯᱮᱲᱟ, ᱥᱟᱱᱟᱢ ᱟᱹᱛᱩ ᱨᱤᱱ ᱢᱟᱹᱡᱷᱤ, ᱢᱟᱯᱟᱧᱡᱤ, ᱯᱟᱨᱟᱱᱤᱠ, ᱜᱚᱰᱮᱛ, ᱡᱚᱜᱚ, ᱥᱟᱱᱟᱢ ᱠᱚ ᱡᱚᱦᱟᱨ, ᱫᱤᱥᱚᱢ ᱯᱮᱲᱟ᱾ ᱟᱪᱪᱷᱟ, ᱮᱛᱚᱦᱚᱵ ᱠᱩᱯᱞᱤ ᱞᱤᱧ ᱫᱚᱦᱚᱭᱟ, ᱟᱯᱮ ᱡᱚ ᱯᱩᱛᱞᱟ ᱯᱮ ᱫᱚᱦᱚᱱ ᱠᱮᱜᱼᱟ ᱟᱨ ᱚᱸᱰᱮ ᱡᱚ ᱢᱟᱹᱡᱷᱤ ᱠᱚᱠᱚ ᱥᱮᱴᱮᱨ ᱞᱮᱱᱟ, ᱛᱤᱱᱟᱹᱜ ᱜᱟᱱ ᱢᱟᱹᱡᱷᱤ ᱠᱚ ᱥᱮᱴᱮᱨ ᱞᱮᱱᱟ ᱚᱸᱰᱮ? ᱛᱚ ᱢᱤᱫᱴᱤᱡ ᱜᱮ ᱫᱩᱠ ᱵᱩᱡᱷᱟᱹᱜᱼᱟ, ᱤᱱᱟᱹ ᱦᱤᱞᱳᱜ ᱛᱩᱨᱩᱭ ᱜᱚᱴᱟᱝ ᱟᱹᱛᱩ ᱨᱤᱱ ᱢᱟᱹᱡᱷᱤ ᱠᱚ ᱥᱮᱴᱮᱨ ᱞᱮᱱ ᱛᱟᱦᱮᱸᱫ᱾ ᱩᱱᱠᱩ ᱦᱩᱭᱩᱜ ᱠᱟᱱᱟ ᱠᱚ ᱵᱟᱨᱤᱯᱚᱫᱟ ᱯᱟᱨᱞᱚᱵᱚᱱᱤ, ᱠᱤᱨᱛᱟᱵᱚᱱᱤ, ᱟᱹᱛᱩ ᱱᱩᱣᱟᱹᱥᱟᱹᱭ, ᱫᱷᱚᱱᱪᱤᱛᱨᱤ, ᱤᱱᱟᱹ ᱠᱷᱚᱱ ᱛᱮ ᱠᱚ ᱥᱮᱞᱟᱭ ᱯᱩᱠᱷᱨᱤ, ᱫᱩᱜᱽᱫᱟᱹ ᱨᱩᱜᱽᱲᱤ᱾ ᱤᱱᱟᱹᱜ ᱢᱟᱹᱡᱷᱤ ᱠᱚ ᱥᱮᱴᱮᱨ ᱞᱮᱱ ᱛᱟᱦᱮᱸᱫ᱾ ᱥᱟᱶᱛᱮ ᱛᱟᱦᱮᱸ ᱠᱟᱱᱟᱭ ᱡᱷᱟᱲᱠᱷᱚᱸᱰ ᱢᱩᱠᱛᱤ ᱢᱳᱨᱪᱟ, ᱟᱵᱚᱱᱟᱜ ᱥᱚᱝᱜᱚᱴᱷᱚᱱ, ᱩᱱᱠᱩ ᱦᱚᱸᱠᱚ ᱥᱮᱴᱮᱨ ᱞᱮᱱ ᱜᱮ ᱛᱟᱦᱮᱸᱫ᱾ ᱥᱮᱴᱮᱨ ᱠᱟᱛᱮ ᱚᱸᱰᱮ ᱜᱟᱞᱢᱟᱨᱟᱣ ᱦᱩᱭ ᱞᱮᱱ ᱛᱟᱦᱮᱸᱫ᱾ ᱛᱚ ᱤᱧ ᱫᱚ ᱡᱚᱛᱚ ᱢᱟᱹᱡᱷᱤ ᱢᱟ ᱵᱟᱹᱧ ᱧᱮᱞ ᱟᱠᱟᱫ ᱠᱚᱣᱟ, ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱤᱫᱴᱟᱝ ᱥᱚᱝᱜᱚᱴᱷᱚᱱ ᱢᱮᱱᱟᱜᱼᱟ, ᱟᱸᱡᱚᱢ ᱞᱟ, ᱤᱧ ᱢᱮᱛᱟᱭ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱟᱦᱟᱸᱭ ᱯᱮ ᱠᱟᱹᱢᱤ ᱠᱟᱱᱟ, ᱤᱧ ᱤᱡᱟᱹᱨᱟᱹᱧ ᱦᱩᱱᱟᱹᱝ, ᱤᱧᱟᱹᱜ ᱢᱤᱫᱴᱟᱝ ᱫᱩᱠ ᱢᱮᱱᱟᱜᱼᱟ᱾ ᱩᱫᱽᱲᱟ ᱨᱮ ᱢᱤᱫ ᱚᱠᱚᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮ ᱠᱟᱹᱢᱤᱭᱟ, ᱩᱱᱤ ᱴᱷᱮᱱ ᱤᱧ ᱢᱮᱛᱟᱭ ᱠᱟᱱᱟ, "ᱜᱚᱢᱠᱮ, ᱢᱟᱹᱡᱷᱤ ᱵᱟᱵᱟ ᱤᱡᱟᱹᱨ ᱫᱚ ᱛᱤᱱᱟᱹᱜ ᱯᱮ ᱤᱫᱤᱭᱟ?" ᱢᱮᱱᱟ, "ᱪᱮᱫ ᱵᱟᱠᱷᱨᱟ ᱤᱡᱟᱹᱨ?" "ᱵᱟᱝᱟ, ᱠᱟᱛᱷᱟ ᱥᱩᱫᱟᱹᱢ ᱢᱟᱹᱨᱰᱤ ᱥᱟᱞᱟᱜ ᱤᱧ ᱛᱟᱯᱟᱢ ᱟᱠᱟᱱᱟ᱾ ᱟᱵᱚ ᱢᱟ ᱠᱮᱥ ᱠᱟᱥ ᱢᱟ ᱥᱟᱱᱛᱟᱲ ᱨᱮᱭᱟᱜ ᱢᱟ ᱵᱟᱝ ᱠᱟᱱᱟ, ᱢᱟᱹᱡᱷᱤ ᱦᱟᱲᱟᱢ ᱴᱷᱮᱱ ᱥᱮᱴᱮᱨᱚᱜ ᱫᱚᱨᱠᱟᱨ, ᱤᱧ ᱥᱮᱴᱮᱨ ᱟᱠᱟᱱᱟ᱾" ᱛᱚ ᱩᱱᱤ ᱢᱮᱱ ᱠᱮᱜᱼᱟᱭ, "ᱟᱯᱮ ᱮᱨᱤᱭᱟ ᱨᱮᱢᱟ ᱥᱚᱝᱜᱚᱴᱷᱚᱱ ᱜᱮ ᱵᱟᱹᱱᱩᱜᱼᱟ ᱢᱟᱹᱡᱷᱤ ᱯᱟᱨᱜᱟᱱᱟ ᱨᱮᱭᱟᱜ, ᱚᱱᱠᱟ ᱫᱚ ᱵᱟᱞᱮ ᱜᱚᱲᱚ ᱫᱟᱲᱮᱭᱟᱵᱤᱱᱟ᱾ ᱟᱹᱵᱤᱱ ᱢᱟᱹᱡᱷᱤ ᱯᱟᱨᱜᱟᱱᱟ ᱨᱮᱭᱟᱜ ᱥᱚᱝᱜᱚᱴᱷᱚᱱ ᱵᱮᱱᱟᱣ ᱞᱮᱵᱤᱱ, ᱛᱟᱯᱚᱨᱮ ᱟᱹᱵᱤᱱ ᱞᱮ ᱜᱚᱲᱚ ᱟᱵᱤᱱᱟ᱾" ᱴᱷᱤᱠ ᱜᱮᱭᱟ᱾ ᱟᱪᱪᱷᱟ, ᱮᱱᱠᱷᱟᱱ ᱫᱚ ᱩᱱᱠᱤᱱ ᱜᱚᱢᱠᱮᱭᱟᱜ ᱧᱩᱛᱩᱢ ᱠᱚᱵᱤᱱ ᱞᱟᱹᱭ ᱧᱚᱜᱟ? ᱟᱹᱛᱩ ᱤᱧ ᱚᱠᱟᱨᱤᱧ ᱡᱟᱱᱟᱢ ᱟᱠᱟᱱᱟ, ᱩᱱᱤ ᱢᱟᱹᱡᱷᱤ ᱴᱷᱮᱱᱤᱧ ᱧᱟᱯᱚᱫ ᱠᱮᱭᱟ, ᱢᱮᱛᱟᱭ ᱠᱟᱹᱱᱟᱹᱧ, "ᱢᱟᱹᱡᱷᱤ ᱵᱟᱵᱟ, ᱱᱚᱝᱠᱟ ᱚᱥᱩᱵᱤᱫᱷᱟ ᱦᱩᱭ ᱟᱠᱟᱱᱟ, ᱤᱡᱟᱹᱨᱟᱹᱧ ᱟᱹᱵᱤᱱ ᱴᱷᱮᱱ᱾ ᱟᱞᱮ ᱟᱹᱛᱩ ᱨᱮᱫᱚ 50 ᱴᱟᱠᱟ ᱤᱡᱟᱹᱨ ᱠᱚ ᱤᱫᱤᱭᱟ᱾ ᱢᱟᱹᱡᱷᱤ ᱵᱟᱵᱟ ᱴᱷᱮᱱ 50 ᱴᱟᱠᱟ ᱯᱩᱭᱥᱟᱹᱧ ᱮᱢ ᱠᱮᱭᱟ, ᱥᱟᱸᱜᱮ ᱥᱟᱝ ᱢᱟᱹᱡᱷᱤ ᱵᱟᱵᱟᱭ ᱢᱮᱱᱮᱭᱟ, ᱦᱚᱸ ᱫᱮᱞᱟ ᱵᱚᱱ ᱛᱚᱵᱮ ᱵᱚ ᱫᱚᱨᱵᱟᱨ ᱜᱮᱭᱟ᱾ ᱵᱤᱨᱥᱟᱹ ᱢᱩᱱᱰᱟᱹ, ᱥᱚᱨᱚᱛ ᱵᱤᱨᱥᱟᱹ ᱢᱩᱱᱰᱟᱹ ᱜᱩᱞᱟᱹᱭ, ᱵᱤᱨᱥᱟᱹ ᱢᱩᱱᱰᱟᱹ ᱯᱨᱚᱛᱤᱢᱩᱨᱛᱤ ᱞᱟᱛᱟᱨ ᱨᱮ ᱫᱚᱨᱵᱟᱨ ᱞᱮ ᱫᱩᱲᱩᱵ ᱮᱱᱟ᱾ ᱢᱚᱬᱮ ᱜᱚᱴᱟᱝ ᱟᱹᱛᱩ ᱨᱮᱱ ᱢᱟᱹᱡᱷᱤ ᱠᱚ ᱦᱮᱡ ᱞᱮᱱᱟ, ᱢᱮᱱᱠᱷᱟᱱ ᱩᱱᱠᱩ ᱫᱚ ᱚᱠᱚᱭ ᱥᱚᱝᱜᱚᱴᱷᱚᱱ ᱨᱮᱱ ᱦᱚᱸ ᱵᱟᱠᱚ ᱢᱮᱥᱟ ᱟᱠᱟᱱ ᱛᱟᱦᱮᱸᱫ, ᱟᱹᱛᱩ ᱢᱟᱹᱡᱷᱤ ᱠᱟᱱᱟ ᱠᱚ᱾ ᱡᱮᱛᱠᱤ ᱞᱤᱧ ᱞᱟᱹᱭᱮᱫ ᱛᱟᱦᱮᱸᱫ, ᱵᱟᱨᱤᱯᱚᱫᱟ ᱯᱟᱨᱞᱟᱵᱚᱱᱤ, ᱱᱩᱣᱟᱹᱥᱟᱹᱭ, ᱫᱷᱚᱱ ᱪᱤᱛᱨᱤ, ᱠᱤᱨᱛᱟᱹᱵᱚᱱᱤ, ᱤᱴᱟᱹᱜᱚᱲ, ᱤᱱᱟᱹ ᱠᱚᱛᱮ ᱥᱮᱞᱟᱭ ᱯᱩᱠᱷᱨᱤ᱾ ᱟᱪᱪᱷᱟ, ᱟᱹᱵᱤᱱ ᱦᱚᱸ ᱛᱚ ᱟᱹᱵᱤᱱᱟᱜ ᱢᱟᱱᱮ ᱴᱚᱞᱟ ᱨᱮᱫᱚ ᱢᱟᱹᱡᱷᱤ ᱵᱟᱵᱟ ᱠᱟᱱᱟ ᱵᱤᱱ ᱪᱮ, ᱮᱱᱠᱷᱟᱱ ᱟᱹᱵᱤᱱ ᱚᱠᱚᱭ ᱴᱷᱮᱱ ᱵᱤᱱ ᱮᱡᱽᱦᱟᱨ ᱠᱮᱭᱟ ᱱᱟᱦᱟᱜ? ᱦᱳᱭ, ᱢᱮᱱᱮᱫᱼᱟ ᱞᱤᱧ ᱫᱚ ᱟᱹᱵᱤᱱ ᱦᱚᱸ ᱢᱤᱫ ᱢᱟᱹᱡᱷᱤ ᱵᱟᱵᱟ ᱜᱮ ᱴᱚᱞᱟ ᱨᱤᱱ, ᱟᱨ ᱟᱹᱵᱤᱱ ᱚᱠᱚᱭ ᱴᱷᱮᱱ ᱵᱤᱱ ᱟᱨᱫᱟᱥ ᱠᱮᱭᱟ ᱱᱚᱣᱟ ᱠᱟᱛᱷᱟ ᱴᱚᱞᱟ ᱨᱮᱫᱚ? ᱟᱹᱞᱤᱧ ᱞᱤᱧ ᱟᱨᱫᱟᱥ ᱞᱟᱜᱼᱟ, ᱢᱟᱲᱟᱝ ᱫᱚᱞᱤᱧ ᱟᱨᱫᱟᱥ ᱞᱟᱜᱼᱟ ᱟᱵᱚ ᱱᱟᱦᱟᱜ ᱵᱷᱟᱨᱚᱛᱤᱭᱚ ᱢᱟᱹᱡᱷᱤ ᱯᱟᱨᱜᱟᱱᱟ ᱢᱚᱦᱚᱞ ᱨᱮᱞᱤᱧ ᱟᱨᱫᱟᱥ ᱞᱟᱜᱼᱟ᱾ ᱮᱸᱰᱮ ᱠᱷᱚᱱ ᱡᱮᱛᱮ ᱵᱮᱲᱮ ᱵᱟᱝ ᱠᱚ ᱟᱸᱡᱚᱢ ᱞᱟᱜᱼᱟ, ᱟᱨᱦᱚᱸ ᱯᱟᱨᱟᱱᱤᱠ ᱨᱮᱱᱟᱜ ᱢᱤᱫᱴᱤᱡ ᱛᱟᱵᱚ ᱢᱮᱱᱟᱭ ᱫᱚ᱾ ᱦᱳᱭ, ᱦᱳᱭ᱾ ᱟᱵᱚ ᱟᱭᱮᱠᱥ ᱵᱟᱠᱚ ᱛᱟᱦᱮᱱᱟ, ᱩᱱᱤ ᱦᱚᱸ ᱢᱤᱫᱴᱟᱝ ᱢᱟᱹᱡᱷᱤ ᱵᱟᱵᱟ ᱜᱮ᱾ ᱦᱮᱸ᱾ ᱩᱱᱤᱧ ᱢᱮᱛᱟᱭ ᱠᱟᱱᱟ, "ᱢᱟᱹᱡᱷᱤ ᱵᱟᱵᱟ, ᱱᱚᱝᱠᱟ ᱫᱩᱠ ᱨᱤᱧ ᱯᱟᱲᱟᱣ ᱟᱠᱟᱱᱟ, ᱛᱚ ᱪᱮᱫ ᱵᱤᱱ ᱢᱮᱱᱮᱜᱼᱟ?" ᱢᱮᱱᱟ, "ᱴᱷᱤᱠ ᱜᱮᱭᱟ, ᱫᱮᱞᱟ ᱵᱚᱱ ᱵᱤᱨᱥᱟᱹ ᱢᱩᱱᱰᱟᱹ ᱯᱨᱚᱛᱤᱢᱩᱨᱛᱤ ᱥᱚᱨᱚᱛ ᱨᱮᱭᱟᱜ ᱵᱤᱨᱥᱟᱹ ᱢᱩᱱᱰᱟᱹ ᱯᱨᱚᱛᱤᱢᱩᱨᱛᱤ ᱞᱟᱛᱟᱨ ᱨᱮ ᱡᱟᱦᱟᱸ ᱜᱮ ᱦᱚᱲ ᱠᱚ ᱦᱮᱡ ᱮᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱵᱟᱭ ᱥᱮᱴᱮᱨᱚᱜ ᱨᱮᱦᱚᱸ ᱟᱵᱚ ᱵᱚ ᱫᱩᱲᱩᱵᱟ᱾ ᱛᱚ ᱫᱩᱲᱩᱵ ᱠᱟᱛᱮ ᱤᱱᱟᱹ ᱦᱤᱞᱳᱜ ᱜᱟᱞᱢᱟᱨᱟᱣ ᱠᱮᱜᱼᱟ ᱞᱮ, ᱜᱟᱞᱢᱟᱨᱟᱣ ᱠᱟᱛᱮ ᱩᱱᱠᱩ ᱛᱩᱨᱩᱭ ᱜᱚᱴᱟᱝ ᱢᱟᱹᱡᱷᱤ ᱚᱸᱰᱮ ᱠᱚ ᱨᱚᱯᱚᱲᱮᱱᱟ᱾ ᱨᱚᱯᱚᱲ ᱠᱟᱛᱮ ᱡᱮ ᱟᱵᱚ ᱢᱟ ᱠᱚᱲᱟ ᱯᱚᱛᱠᱟ ᱯᱨᱚᱫᱚᱨᱥᱚᱱ ᱨᱮᱭᱟᱜ ᱱᱚᱣᱟ ᱫᱚ ᱢᱤᱫᱴᱟᱝ ᱥᱚᱝᱵᱤᱫᱷᱟᱱ ᱨᱮ ᱚᱞ ᱟᱠᱟᱱᱟ, ᱢᱤᱫ ᱦᱚᱲ ᱠᱚᱲᱟ ᱯᱨᱚᱫᱚᱨᱥᱚᱱ ᱠᱚ ᱫᱮᱠᱷᱟᱣ ᱫᱟᱲᱮᱭᱟᱜᱼᱟ, ᱢᱤᱫ ᱦᱚᱲ ᱵᱟᱭ ᱫᱟᱞ ᱫᱟᱲᱮᱭᱟᱠᱚᱣᱟ, ᱢᱤᱫ ᱦᱚᱲ ᱥᱤᱢ ᱵᱤᱞᱤ ᱛᱮ ᱪᱟᱯᱟᱫ ᱫᱟᱲᱮᱭᱟᱠᱚᱣᱟ, ᱢᱤᱫ ᱦᱚᱲ ᱵᱟᱭ ᱫᱟᱹᱨᱩᱲ ᱫᱟᱲᱮᱭᱟᱠᱚᱣᱟ᱾ ᱛᱚ ᱚᱱᱠᱟ ᱢᱤᱫᱴᱟᱝ ᱰᱚᱠᱴᱚᱨ ᱟᱢᱵᱮᱫᱠᱚᱨ ᱜᱚᱢᱠᱮ ᱛᱤᱠᱤᱱ ᱠᱤᱱ ᱚᱞ ᱟᱠᱟᱫᱼᱟ ᱟᱵᱚ ᱟᱹᱫᱤᱵᱟᱹᱥᱤ ᱵᱟᱠᱷᱨᱟ᱾ ᱚᱫᱷᱤᱠᱟ ᱵᱷᱩᱞ ᱫᱚ ᱵᱟᱹᱞᱤᱧ ᱠᱟᱹᱢᱤ ᱟᱠᱟᱫᱼᱟ᱾ ᱡᱮᱦᱮᱛᱩ ᱚᱸᱰᱮ ᱦᱩᱱᱟᱹᱝ ᱤᱧ ᱥᱟᱵ ᱠᱟᱛᱮ ᱠᱚ ᱟᱴᱠᱟᱣ ᱠᱤᱧᱟ, ᱟᱠᱚ ᱢᱟ ᱢᱤᱫ ᱜᱟᱹᱰᱤ ᱯᱩᱞᱤᱥ, ᱤᱧ ᱢᱟ ᱢᱤᱫ ᱥᱩᱢᱩᱝ ᱡᱚᱜᱽᱫᱤᱥ ᱢᱩᱨᱢᱩ᱾ ᱠᱤᱱᱛᱩ ᱥᱟᱵ ᱟᱴᱠᱟᱣ ᱥᱩᱢᱩᱝ ᱫᱚ ᱵᱟᱝᱟ, ᱫᱟᱞ ᱠᱮᱫ ᱞᱤᱧᱟ ᱠᱚ, ᱛᱷᱟᱹᱭᱟᱹ ᱠᱮᱫ ᱞᱤᱧᱟ ᱠᱚ᱾ ᱟᱨ ᱢᱤᱫᱴᱤᱡ ᱯᱷᱳᱨᱥ ᱜᱚᱢᱠᱮ ᱦᱩᱯᱠᱟᱹ ᱜᱮ ᱟᱹᱞᱤᱧᱟᱜ ᱞᱩᱛᱩᱨ ᱩᱯᱟᱹ ᱨᱮ ᱵᱟᱱᱫᱩᱠ ᱛᱮ ᱢᱟᱰᱚ ᱞᱮᱫ ᱞᱤᱧ ᱛᱟᱦᱮᱱᱮ᱾ ᱟᱪᱪᱷᱟ, ᱤᱱᱟᱹ ᱦᱤᱞᱳᱜ ᱚᱱᱟ ᱢᱟ ᱫᱚ ᱵᱮᱯᱟᱨᱤᱧ ᱞᱟᱹᱭᱟ, ᱚᱱᱟ ᱵᱟᱹᱧ ᱟᱹᱲᱤᱥ ᱟᱠᱟᱱᱟ᱾ ᱦᱳᱭ, ᱤᱱᱟᱹ ᱦᱤᱞᱳᱜ ᱫᱚ ᱡᱟᱦᱟᱸ ᱯᱮ ᱫᱩᱲᱩᱵ ᱞᱮᱱᱟ ᱚᱱᱟ ᱵᱤᱨᱥᱟ ᱢᱩᱱᱰᱟ ᱥᱴᱟᱪᱩ ᱞᱟᱛᱟᱨ ᱨᱮ, ᱚᱸᱰᱮ ᱫᱚ ᱪᱮᱫ ᱜᱟᱯᱟᱞᱢᱟᱨᱟᱣ ᱠᱚ ᱦᱩᱭᱱᱟ ᱟᱯᱮ ᱵᱷᱤᱛᱤᱨ ᱨᱮ? ᱚᱸᱰᱮ ᱜᱟᱯᱟᱞᱢᱟᱨᱟᱣ ᱦᱩᱭ ᱞᱮᱱᱟ, ᱢᱟᱹᱡᱷᱤ ᱵᱟᱵᱟ ᱤᱧᱮ ᱠᱩᱞᱤᱭᱤᱧ ᱠᱟᱱ ᱛᱟᱦᱮᱸᱫ, ᱤᱧᱟᱹᱜ ᱫᱩᱠ ᱠᱟᱛᱷᱟᱧ ᱞᱟᱹᱭᱮᱫ ᱛᱟᱦᱮᱸᱫ᱾ ᱪᱟᱞᱟᱣᱮᱱ 6/1/2022 ᱦᱤᱞᱳᱜ 2ᱴᱟ ᱥᱚᱢᱚᱭ ᱨᱮ ᱥᱩᱫᱟᱹᱢ ᱢᱟᱨᱰᱤ ᱟᱡ ᱯᱚᱞ ᱫᱚ ᱟᱹᱣᱨᱤ ᱵᱮᱱᱟᱣᱟ, ᱢᱮᱱᱠᱷᱟᱱ ᱚᱸᱰᱮ ᱠᱚ ᱵᱮᱱᱟᱣ ᱟᱠᱟᱫ, ᱚᱞ ᱠᱚ ᱵᱮᱱᱟᱣ ᱟᱠᱟᱫ, ᱥᱩᱫᱟᱹᱢ ᱢᱟᱨᱰᱤᱭᱟᱜ ᱯᱷᱳᱴᱳ ᱠᱚ ᱞᱟᱜᱟᱣ ᱟᱠᱟᱫ ᱛᱮ ᱫᱩᱯᱚ ᱠᱚ ᱞᱟᱜᱟᱣ ᱟᱠᱟᱱ ᱛᱟᱦᱮᱸᱫ᱾ ᱚᱱᱠᱟᱛᱮ ᱯᱮᱭᱟ ᱯᱚᱞ ᱚᱱᱠᱟᱭ ᱩᱫᱽᱜᱷᱟᱴᱚᱱ ᱦᱚᱴᱚ ᱠᱟᱫ ᱛᱮ ᱨᱩᱣᱟᱹᱲ ᱠᱟᱱᱟ᱾ ᱤᱧ ᱯᱨᱚᱛᱤᱵᱟᱫ ᱠᱮᱭᱟᱹᱧ ᱜᱚᱢᱠᱮ, ᱟᱞᱮ ᱥᱚᱨᱚᱛ ᱨᱮ ᱵᱞᱚᱠ ᱫᱚᱨᱠᱟᱨ, ᱥᱚᱨᱚᱛ ᱨᱮ ᱫᱚᱢᱠᱚᱞ ᱫᱚᱨᱠᱟᱨ, ᱥᱚᱨᱚᱛ ᱨᱮ ᱦᱚᱨ ᱫᱚᱨᱠᱟᱨ, ᱥᱚᱨᱚᱛ ᱨᱮ ᱰᱤᱜᱽᱨᱤ ᱠᱚᱞᱮᱡᱽ ᱫᱚᱨᱠᱟᱨ᱾ ᱚᱱᱟ ᱠᱚ ᱯᱨᱚᱛᱤᱵᱟᱫ ᱤᱫᱤ ᱠᱟᱛᱮᱧ ᱪᱟᱞᱟᱣ ᱞᱮᱱᱟ, ᱡᱮᱦᱮᱛᱩ ᱵᱟᱭ ᱟᱸᱡᱚᱢ ᱞᱟᱜᱼᱟ, ᱤᱧ ᱚᱱᱟ ᱟᱹᱲᱤᱥ ᱛᱮ ᱦᱮᱸᱫᱮ ᱯᱚᱛᱠᱟᱧ ᱞᱟᱜᱟ ᱫᱮᱠᱷᱟᱣ ᱞᱟᱜᱼᱟ ᱟᱨ ᱥᱤᱢ ᱵᱤᱞᱤ ᱛᱤᱧ ᱫᱟᱹᱨᱩᱲ ᱞᱮᱫᱮ ᱛᱟᱦᱮᱸᱫ᱾ ᱛᱚ ᱩᱱᱠᱩ ᱠᱚ ᱢᱮᱱ ᱠᱮᱭᱟ, ᱱᱚᱣᱟ ᱢᱟ ᱫᱤᱥᱚᱢ ᱨᱮᱭᱟᱜ ᱢᱮᱱᱟᱜ ᱜᱮᱭᱟ, ᱡᱚᱛᱚ ᱜᱮᱠᱚ ᱯᱨᱚᱛᱤᱵᱟᱫ ᱟᱠᱟᱫ ᱜᱮᱭᱟ, ᱟᱹᱵᱤᱱᱟᱜ ᱵᱷᱩᱞ ᱫᱚ ᱵᱟᱝ ᱠᱟᱱᱟ᱾ ᱛᱩᱨᱩᱭ ᱜᱚᱴᱟᱝ ᱢᱟᱹᱡᱷᱤ ᱠᱚ ᱢᱮᱱ ᱠᱮᱭᱟ, ᱱᱚᱵᱤᱱ ᱯᱚᱴᱱᱟᱭᱮᱠ ᱦᱚᱸ 12 ᱟᱱᱟ ᱯᱩᱭᱥᱟᱹ ᱵᱚ ᱰᱟᱸᱰᱚᱢᱮᱭᱟ, ᱥᱩᱫᱟᱹᱢ ᱢᱟᱨᱰᱤ ᱦᱚᱸ ᱩᱱᱠᱩ ᱛᱩᱨᱩᱭ ᱜᱚᱴᱟᱝ ᱢᱟᱹᱡᱷᱤ ᱛᱮ 12 ᱟᱱᱟ 75 ᱯᱩᱭᱥᱟᱹ ᱠᱚ ᱰᱟᱸᱰᱚᱢ ᱟᱠᱟᱫ ᱠᱤᱱᱟ᱾ ᱚᱱᱟ ᱯᱷᱟᱭᱱᱟᱞ ᱟᱠᱟᱱᱟ᱾ ᱚᱱᱟ ᱛᱤᱥ ᱵᱷᱳᱨ ᱵᱟᱹᱠᱤᱱ ᱮᱢ ᱟᱠᱟᱫᱼᱟ ᱟᱵᱚ ᱥᱚᱢᱟᱡᱽ ᱨᱮ ᱩᱱᱠᱩ ᱛᱩᱨᱩᱭ ᱜᱚᱴᱟᱝ ᱢᱟᱹᱡᱷᱤ ᱴᱷᱮᱱ, ᱛᱤᱱ ᱵᱷᱳᱨ ᱫᱚ ᱟᱵᱚ ᱟᱹᱛᱩ ᱫᱚ ᱵᱟᱵᱚᱱ ᱦᱮᱡ ᱦᱚᱪᱚ ᱟᱹᱠᱤᱱᱟ᱾ ᱱᱚᱵᱤᱱ ᱯᱚᱴᱱᱟᱭᱮᱠ ᱦᱚᱸᱠᱚ ᱮᱠ ᱜᱷᱩᱨᱤᱭᱟᱹ ᱠᱮᱫᱮᱭᱟ, ᱥᱩᱫᱟᱹᱢ ᱢᱟᱨᱰᱤ ᱦᱚᱸᱠᱚ ᱮᱠ ᱜᱷᱩᱨᱤᱭᱟᱹ ᱠᱮᱫᱮᱭᱟ᱾ ᱤᱱᱟᱹ ᱥᱟᱱᱛᱤ ᱧᱟᱢ ᱠᱟᱛᱮ ᱟᱹᱞᱤᱧ ᱞᱤᱧ ᱵᱮᱨᱮᱫ ᱞᱮᱱ ᱛᱟᱦᱮᱸᱫ ᱚᱱᱟ ᱟᱪᱪᱷᱟ, ᱥᱚᱢᱵᱟᱨ ᱟᱠᱷᱲᱟ ᱠᱷᱚᱱ᱾ ᱮᱱᱠᱷᱟᱱ ᱫᱚ ᱱᱚᱵᱤᱱ ᱯᱚᱴᱱᱟᱭᱮᱠ ᱟᱨ ᱥᱩᱫᱟᱹᱢ ᱢᱟᱨᱰᱤ ᱠᱚ ᱮᱠ ᱜᱷᱩᱨᱤᱭᱟᱹ ᱠᱮᱫ ᱠᱤᱱᱟ, ᱢᱟᱱᱮ 12 ᱟᱱᱟ ᱠᱟᱛᱮᱫ ᱠᱚ ᱯᱷᱟᱭᱤᱱ ᱠᱮᱫ ᱠᱤᱱᱟ᱾ ᱦᱳᱭ, ᱢᱮᱱᱮᱫᱼᱟ ᱞᱤᱧ ᱫᱚ ᱱᱚᱵᱤᱱ ᱯᱚᱴᱱᱟᱭᱮᱠ ᱟᱨ ᱥᱩᱫᱟᱹᱢ ᱢᱟᱨᱟᱱᱰᱤ ᱫᱚ ᱮᱠᱚ ᱜᱷᱚᱨᱤᱭᱟᱹ ᱠᱮᱫ ᱠᱤᱱᱟ ᱠᱚ, ᱡᱟᱦᱟᱸ ᱯᱷᱟᱭᱤᱱ ᱵᱟᱹᱠᱤᱱ ᱮᱢ ᱞᱮᱜᱼᱟ, ᱪᱮ ᱟᱹᱠᱤᱱ ᱵᱟᱹᱠᱤᱱ ᱮᱢ ᱟᱠᱟᱫ? ᱦᱳᱭ᱾ ᱟᱹᱠᱤᱱ ᱠᱤᱱ ᱢᱮᱱᱮᱜᱼᱟ, ᱚᱠᱟ ᱵᱷᱳᱨ ᱟᱹᱛᱩ ᱢᱟᱹᱡᱷᱤ, ᱟᱹᱛᱩ ᱛᱩᱨᱩᱭ ᱜᱚᱴᱟᱝ ᱢᱟᱹᱡᱷᱤ ᱴᱷᱮᱱ 12 ᱟᱱᱟ ᱯᱩᱭᱥᱟᱹ ᱠᱤᱱ ᱟᱹᱜᱩ ᱦᱚᱴᱚ ᱠᱟᱜᱼᱟ, ᱱᱚᱵᱤᱱ ᱯᱚᱴᱱᱟᱭᱮᱠ ᱦᱚᱸᱭ ᱟᱹᱜᱩ ᱦᱚᱴᱚ ᱠᱟᱜ ᱢᱟ, ᱥᱩᱫᱟᱹᱢ ᱢᱟᱨᱰᱤ ᱦᱚᱸᱭ ᱟᱹᱜᱩ ᱦᱚᱴᱚ ᱠᱟᱜ ᱢᱟ, ᱤᱱᱟᱹ ᱦᱤᱞᱳᱜ ᱮᱠᱚ ᱜᱷᱩᱨᱤᱭᱟᱹ ᱱᱤᱢ ᱰᱷᱟᱹᱨᱣᱟᱹ ᱫᱚ ᱚᱪᱚᱜ ᱨᱩᱣᱟᱹᱲᱟ᱾ ᱛᱮᱦᱮᱧ ᱵᱷᱳᱨ ᱚᱱᱟ ᱛᱩᱨᱩᱭ ᱜᱚᱴᱟᱝ ᱟᱹᱛᱩ, ᱚᱵᱚᱥᱥᱚ ᱵᱷᱟᱨᱚᱛ ᱡᱟᱠᱟᱛ ᱢᱟ ᱵᱟᱝ ᱠᱚ ᱢᱤᱫ ᱫᱟᱲᱮ ᱟᱠᱟᱣᱟᱫᱟ, ᱟᱵᱚ ᱢᱮᱱᱮᱜᱼᱟ ᱠᱚ ᱟᱵᱚ ᱛᱩᱨᱩᱭ ᱜᱚᱴᱟᱝ ᱛᱮᱜᱮ ᱵᱚ ᱮᱠ ᱜᱷᱩᱨᱤᱭᱟᱹ ᱠᱟᱭᱟ᱾ ᱤᱱᱟᱹ ᱯᱚᱨᱮ ᱟᱹᱞᱤᱧ ᱞᱤᱧ ᱵᱮᱨᱮᱫ ᱞᱮᱱᱟ, ᱚᱠᱟ ᱦᱤᱞᱳᱜ 12 ᱟᱱᱟ ᱯᱩᱭᱥᱟᱹ ᱠᱤᱱ ᱟᱹᱜᱩ ᱦᱚᱴᱚ ᱠᱟᱜᱼᱟ᱾ ᱟᱵᱚ ᱥᱟᱱᱛᱟᱲ ᱥᱚᱢᱟᱡᱽ ᱨᱮᱫᱚ ᱢᱤᱫᱴᱟᱝ ᱰᱟᱸᱰᱚᱢ ᱵᱮᱱ ᱟᱸᱡᱚᱢ ᱟᱠᱟᱫ ᱜᱮᱭᱟ᱾ ᱦᱳᱭ, ᱦᱳᱭ᱾ ᱰᱟᱸᱰᱚᱢ᱾ ᱦᱳᱭ᱾ ᱚᱠᱚᱭ ᱵᱟᱭ ᱜᱟᱱᱚᱜᱼᱟ, ᱵᱟᱭ ᱮᱢᱚᱜᱼᱟ, ᱩᱱᱤ ᱫᱚᱠᱚ ᱮᱠ ᱜᱷᱩᱨᱤᱭᱟᱹᱭᱟ ᱢᱮᱱᱛᱮ, ᱱᱚᱝᱠᱟ ᱦᱚᱸᱵᱚᱱ ᱵᱟᱲᱟᱭ ᱜᱮᱭᱟ᱾ ᱚᱱᱟ 12 ᱟᱱᱟ ᱯᱩᱭᱥᱟᱹ ᱥᱩᱫᱟᱹᱢ ᱢᱟᱨᱰᱤ ᱦᱚᱸ ᱵᱟᱭ ᱟᱹᱜᱩ ᱟᱠᱟᱫ, ᱱᱚᱵᱤᱱ ᱯᱚᱴᱱᱟᱭᱮᱠ ᱵᱟᱭ ᱟᱹᱜᱩ ᱟᱠᱟᱫ᱾ ᱛᱟᱨ ᱢᱟᱱᱮ ᱯᱨᱚᱛᱷᱚᱢ ᱨᱟᱹᱥᱠᱟᱹᱧ ᱵᱩᱡᱷᱟᱹᱣ ᱠᱮᱭᱟ ᱥᱟᱨᱟ ᱵᱷᱟᱨᱚᱛ ᱨᱮ ᱢᱩᱠᱷᱭᱚᱢᱚᱱᱛᱨᱤ, ᱤᱱᱟᱹ ᱠᱷᱚᱱ ᱛᱮ ᱟᱵᱚᱱᱟᱜ ᱨᱟᱡᱚᱥᱣᱚ ᱢᱚᱱᱛᱨᱤ ᱰᱟᱸᱰᱚᱢ ᱫᱚ ᱱᱩᱠᱩ ᱛᱩᱨᱩᱭ ᱜᱚᱴᱟᱝ ᱢᱟᱹᱡᱷᱤ ᱜᱮ ᱠᱚ ᱠᱚᱨᱟᱣ ᱟᱠᱟᱫ, ᱚᱱᱟ ᱦᱚᱸ 12 ᱟᱱᱟ ᱯᱩᱭᱥᱟᱹ᱾ ᱟᱪᱪᱷᱟ, ᱱᱚᱝᱠᱟ ᱦᱚᱸ ᱢᱟᱱᱮ ᱤᱭᱟᱹᱜ ᱠᱟᱱᱟ ᱫᱚ, ᱥᱩᱫᱟᱹᱢ ᱢᱟᱨᱟᱱᱰᱤ ᱫᱚ ᱢᱟᱱᱮ 5-6 ᱥᱮᱨᱢᱟ ᱢᱟᱲᱟᱝ ᱨᱮᱫᱚ ᱫᱤᱥᱚᱢ ᱵᱟᱨᱚᱱ ᱞᱮᱫᱮᱭᱟ ᱠᱚ ᱢᱮᱱᱛᱮ ᱵᱟᱲᱟᱭ ᱧᱟᱢᱚᱜ ᱠᱟᱱᱟ ᱠᱟᱛᱷᱟ᱾ ᱡᱟᱦᱟᱸ ᱟᱡ ᱨᱮᱱ ᱦᱚᱯᱚᱱ ᱮᱨᱟ ᱱᱟᱦᱟᱜ ᱡᱟᱦᱟᱸ ᱵᱟᱵᱽᱲᱮ ᱥᱟᱞᱟᱜ ᱮ ᱵᱟᱯᱞᱟ ᱠᱮᱫᱮᱭᱟ, ᱚᱱᱟ ᱞᱟᱹᱜᱤᱫ ᱠᱚ ᱫᱤᱥᱚᱢ ᱵᱟᱨᱚᱱ ᱞᱮᱫᱮᱭᱟ᱾ ᱦᱮᱸ, ᱚᱱᱟ ᱢᱟ ᱦᱩᱭ ᱟᱠᱟᱱᱟ, ᱵᱟᱵᱽᱲᱮ ᱥᱟᱞᱟᱜ ᱮ ᱵᱟᱞᱟᱭᱟ ᱟᱠᱟᱱ ᱠᱷᱟᱹᱛᱤᱨ ᱫᱤᱥᱚᱢ ᱵᱟᱨᱚᱱ ᱫᱚ ᱦᱩᱭ ᱟᱠᱟᱱ ᱜᱮᱭᱟ᱾ ᱠᱤᱱᱛᱩ ᱟᱨᱦᱚᱸ ᱱᱩᱠᱩ ᱛᱩᱨᱩᱭ ᱜᱚᱴᱟᱝ ᱢᱟᱹᱡᱷᱤ ᱡᱟᱦᱟᱸᱭ ᱞᱟᱹᱭᱟᱫ ᱵᱮᱱᱟ, ᱱᱩᱠᱩ ᱫᱚ 12 ᱟᱱᱟ ᱯᱩᱭᱥᱟᱹ ᱠᱷᱟᱹᱛᱤᱨ, ᱵᱟᱵᱽᱲᱮ ᱦᱚᱯᱚᱱ ᱮᱨᱟ ᱠᱷᱟᱹᱛᱤᱨ 12 ᱟᱱᱟ ᱯᱩᱭᱥᱟᱹ ᱥᱩᱫᱟᱹᱢ ᱢᱟᱨᱰᱤ ᱟᱹᱛᱩ ᱛᱮ ᱟᱹᱜᱩ ᱦᱚᱴᱚ ᱠᱟᱜ ᱢᱟᱭ᱾ ᱱᱤᱡᱮ ᱥᱩᱫᱟᱹᱢ ᱢᱟᱨᱰᱤ, ᱟᱠᱚ ᱠᱚ ᱢᱮᱱᱟ ᱵᱷᱟᱭᱟ ᱢᱤᱰᱤᱭᱟ ᱛᱮᱫᱚ ᱵᱟᱝᱜᱮ᱾ ᱥᱩᱫᱟᱹᱢ ᱢᱟᱨᱰᱤ 12 ᱟᱱᱟ ᱯᱩᱭᱥᱟᱹ ᱢᱟᱹᱡᱷᱤ ᱴᱷᱮᱱ ᱮ ᱫᱟᱠᱷᱚᱞ ᱦᱚᱴᱚ ᱠᱟᱜ ᱢᱟ, ᱱᱚᱵᱤᱱ ᱯᱚᱴᱱᱟᱭᱮᱠ ᱮ ᱫᱟᱠᱷᱚᱞ ᱦᱚᱴᱚ ᱠᱟᱜ ᱢᱟ, ᱤᱱᱟᱹ ᱦᱤᱞᱳᱜ ᱱᱤᱢ ᱰᱷᱟᱹᱨᱣᱟᱹᱜ ᱥᱩᱫᱟᱹᱢ ᱢᱟᱨᱰᱤ ᱧᱩᱛᱩᱢ ᱛᱮᱵᱚ ᱚᱪᱚᱜ ᱨᱩᱣᱟᱹᱲᱟ᱾ ᱟᱨ ᱡᱚᱜᱽᱫᱤᱥ ᱢᱩᱨᱢᱩ ᱟᱨ ᱥᱩᱫᱟᱹᱢ ᱢᱟᱨᱰᱤᱭᱟᱜ ᱡᱟᱦᱟᱸ ᱜᱷᱚᱴᱚᱱ ᱦᱩᱭ ᱟᱠᱟᱱᱟ, ᱢᱚᱬᱮ ᱢᱚᱠᱟ ᱠᱷᱟᱰᱞᱟ ᱨᱮ ᱛᱚᱯᱟ ᱠᱟᱛᱮ ᱵᱚ ᱛᱚᱯᱟᱭᱟ ᱢᱮᱱᱛᱮ ᱠᱚ ᱞᱟᱹᱭ ᱞᱮᱫᱟ᱾ ᱱᱩᱠᱩ ᱫᱚ ᱟᱹᱛᱩ ᱨᱮᱱ ᱞᱳᱠᱟᱞ ᱢᱟᱹᱡᱷᱤ, ᱱᱩᱠᱩ ᱫᱚ ᱠᱳᱱᱳ ᱥᱟᱭᱤᱱ ᱵᱳᱨᱰ ᱵᱟᱹᱱᱩᱜᱼᱟ᱾ ᱵᱷᱟᱨᱚᱛᱤᱭᱚ ᱯᱟᱨᱜᱟᱱᱟ ᱡᱮ ᱥᱟᱭᱤᱱ ᱵᱳᱨᱰ, ᱚᱱᱟ ᱦᱚᱸᱠᱚ ᱵᱟᱝ ᱠᱟᱱᱟ᱾ ᱵᱷᱟᱨᱚᱛᱤᱭᱚ ᱢᱟᱹᱡᱷᱤ ᱯᱟᱨᱜᱟᱱᱟ ᱦᱚᱸᱠᱚ ᱵᱟᱝ ᱠᱟᱱᱟ᱾ ᱠᱳᱱᱳ ᱥᱚᱝᱜᱚᱴᱷᱚᱱ ᱠᱚ ᱵᱟᱝ ᱠᱟᱱᱟ, ᱪᱤᱞᱤ ᱦᱚᱸᱠᱚ ᱵᱟᱝ ᱠᱟᱱᱟ᱾ ᱫᱩᱠ ᱵᱩᱡᱷᱟᱹᱜᱼᱟ, ᱫᱤᱥᱚᱢ ᱨᱮ ᱵᱷᱟᱭᱨᱟᱞ ᱟᱠᱟᱱᱟ, ᱚᱠᱚᱭ ᱥᱚᱝᱜᱚᱴᱷᱚᱱ ᱦᱚᱸ ᱛᱮᱦᱮᱧ ᱵᱷᱳᱨ ᱵᱟᱠᱚ ᱯᱷᱳᱱ ᱟᱠᱟᱫᱼᱟ, "ᱵᱟᱹᱵᱩ, ᱚᱠᱟ ᱞᱮᱠᱟ ᱠᱚ ᱫᱟᱞ ᱠᱮᱫ ᱢᱮᱭᱟ, ᱚᱠᱟ ᱞᱮᱠᱟ ᱪᱮᱫ ᱠᱚ ᱪᱮᱠᱟ ᱠᱮᱫ ᱢᱮᱭᱟ?" ᱚᱠᱚᱭ ᱥᱚᱝᱜᱚᱴᱷᱚᱱ ᱦᱚᱸ ᱵᱟᱠᱚ ᱯᱷᱳᱱ ᱟᱠᱟᱫᱼᱟ᱾ ᱫᱟᱞ ᱟᱠᱟᱫᱤᱧᱟ ᱠᱚ ᱥᱚᱨᱚᱛ ᱦᱤᱨᱤᱭᱟᱹ ᱵᱟᱠᱷᱨᱟ, ᱟᱹᱰᱤ ᱨᱟᱹᱥᱠᱟᱹᱧ ᱵᱩᱡᱷᱟᱹᱣ ᱟᱠᱟᱫᱼᱟ᱾ ᱟᱨ ᱱᱚᱝᱠᱟ ᱜᱮ ᱵᱤᱨᱥᱟ ᱢᱩᱱᱰᱟ ᱦᱚᱸᱠᱚ ᱜᱩᱞᱤ ᱞᱮᱫᱮᱭᱟ, ᱵᱷᱚᱜᱚᱛ ᱥᱤᱝ ᱦᱚᱸᱠᱚ ᱜᱩᱞᱤ ᱞᱮᱫᱮᱭᱟ, ᱟᱨ ᱛᱤᱞᱠᱟᱹ ᱢᱟᱹᱡᱷᱤ ᱦᱚᱸᱠᱚ ᱜᱩᱞᱤ ᱞᱮᱫᱮᱭᱟ᱾ ᱤᱧ ᱫᱚ ᱟᱹᱰᱤ ᱨᱟᱹᱥᱠᱟᱹ ᱜᱤᱧ ᱵᱩᱡᱷᱟᱹᱣᱮᱫᱼᱟ, ᱡᱟᱦᱟᱸ ᱫᱟᱞ, ᱚᱱᱟ ᱫᱚ ᱥᱚᱢᱟᱡᱽ ᱵᱟᱠᱷᱨᱟ᱾ ᱟᱪᱪᱷᱟ, ᱟᱨ ᱢᱤᱫ ᱠᱟᱛᱷᱟ ᱞᱤᱧ ᱫᱚᱦᱚᱭᱟ᱾ ᱟᱫᱚ ᱢᱤᱫ ᱱᱤᱭᱩᱡᱽ ᱪᱮᱱᱮᱞ, ᱡᱟᱦᱟᱸ ᱩᱲᱤᱭᱟ ᱱᱤᱭᱩᱡᱽ ᱪᱮᱱᱮᱞ ᱠᱚᱠᱚ ᱢᱮᱱᱮᱜᱼᱟ ᱫᱚ, ᱱᱩᱠᱩ ᱫᱚ ᱵᱤᱡᱮᱰᱤ ᱠᱚᱨᱢᱤ ᱠᱟᱱᱟ ᱠᱚ, ᱡᱚᱜᱽᱫᱤᱥ ᱢᱩᱨᱢᱩ ᱫᱚᱠᱚ ᱢᱮᱱᱮᱜᱼᱟ ᱵᱤᱡᱮᱰᱤ ᱠᱚᱨᱢᱤ ᱠᱟᱱᱟᱭ ᱢᱤᱫ, ᱟᱨ ᱩᱱᱤ ᱫᱚ ᱥᱤᱫᱷᱟᱹ ᱢᱟᱱᱮ ᱠᱷᱚᱞᱟ ᱫᱷᱚᱢᱚᱠᱮ ᱮᱢᱟ ᱠᱚ ᱠᱟᱱᱟ ᱫᱚ, ᱥᱚᱨᱚᱛ ᱨᱮᱱᱟᱜ ᱵᱟᱝ ᱵᱤᱠᱟᱥᱚᱜ ᱠᱟᱱ ᱠᱷᱟᱹᱛᱤᱨ ᱢᱟᱣᱵᱟᱫᱤ ᱨᱮᱞᱮ ᱢᱮᱥᱟᱜᱼᱟ ᱢᱮᱱᱛᱮ ᱯᱮ ᱢᱮᱱ ᱦᱚᱪᱚ ᱟᱠᱟᱫ ᱯᱮ, ᱚᱱᱠᱟ ᱠᱤᱪᱷᱩ ᱱᱤᱭᱩᱡᱽ ᱵᱟᱞᱟ ᱠᱚ ᱯᱟᱥᱱᱟᱣᱮᱜᱼᱟ ᱠᱟᱛᱷᱟ᱾ ᱛᱚ ᱟᱯᱮ ᱚᱱᱠᱟ ᱯᱮ ᱢᱮᱱ ᱟᱠᱟᱫ? ᱢᱤᱫᱴᱤᱡ ᱡᱤᱱᱤᱥ ᱦᱩᱭᱩᱜ ᱠᱟᱱᱟ ᱥᱚᱢᱟᱡᱽ ᱥᱮᱵᱟ᱾ ᱟᱹᱵᱤᱱ ᱧᱮᱞ ᱵᱤᱱ, ᱥᱚᱢᱟᱡᱽ ᱥᱮᱵᱟ ᱵᱟᱠᱷᱨᱟ ᱢᱤᱫ ᱛᱮᱵᱚ ᱪᱟᱞᱟᱜᱼᱟ, ᱢᱤᱫ ᱛᱮᱵᱚ ᱛᱟᱲᱟᱢᱟ, ᱦᱚᱠ ᱵᱚᱱ ᱠᱚᱭ ᱠᱚᱣᱟ, ᱦᱚᱠ ᱵᱟᱠᱚ ᱮᱢᱟ ᱵᱚᱱᱟ ᱵᱟᱨᱚᱢᱵᱟᱨ᱾ ᱟᱹᱵᱤᱱ ᱜᱚᱢᱠᱮ, ᱱᱚᱣᱟ ᱱᱤᱭᱩᱡᱽ ᱪᱮᱱᱮᱞ ᱢᱟᱫᱽᱫᱷᱚᱢ ᱛᱤᱧ ᱞᱟᱹᱭ ᱟᱹᱵᱤᱱ ᱠᱟᱱᱟ, 1991 ᱢᱚᱥᱤᱦᱟ ᱮᱯᱨᱤᱞ 17 ᱛᱟᱹᱨᱤᱠᱷ ᱦᱤᱞᱳᱜ ᱦᱮᱞᱤᱠᱚᱯᱴᱚᱨ ᱛᱮ ᱥᱚᱨᱚᱛ ᱨᱮ ᱟᱬᱜᱚ ᱞᱮᱱᱟᱭ ᱵᱤᱡᱩ ᱯᱚᱴᱱᱟᱭᱮᱠ᱾ ᱵᱚᱸᱜᱟ ᱛᱟᱞᱟᱭᱮᱱ ᱵᱤᱡᱩ ᱯᱚᱴᱱᱟᱭᱮᱠ ᱥᱚᱨᱚᱛ ᱨᱮ ᱟᱬᱜᱚ ᱞᱮᱱᱟᱭ᱾ ᱩᱱ ᱡᱚᱦᱚᱜ ᱵᱷᱟᱥᱚᱱ ᱦᱚᱴᱚ ᱠᱟᱜ ᱛᱟᱦᱮᱸᱫ, ᱤᱧ ᱫᱚ ᱩᱱ ᱡᱚᱦᱚᱜ ᱫᱚ ᱥᱟᱭᱠᱮᱞ ᱛᱮ ᱥᱚᱨᱚᱛ ᱨᱤᱧ ᱪᱟᱞᱟᱣ ᱞᱮᱱ ᱛᱟᱦᱮᱸᱫ, 91 ᱢᱚᱥᱤᱦᱟ ᱜᱷᱚᱴᱚᱱᱟ᱾ ᱥᱟᱭᱠᱮᱞ ᱛᱮ ᱪᱟᱞᱟᱣ ᱠᱟᱛᱮ ᱟᱡᱟᱜ ᱢᱟᱹᱭᱤᱠ ᱵᱷᱟᱥᱚᱱ ᱤᱧ ᱟᱸᱡᱚᱢ ᱞᱟ᱾ ᱢᱮᱱᱮᱜᱼᱟᱭ, "ᱤᱧᱤᱧ ᱫᱟᱲᱮᱭᱟᱜᱼᱟ, ᱤᱧ ᱫᱟᱲᱮ ᱦᱚᱪᱚᱧ ᱯᱮ, ᱮᱱᱠᱷᱟᱱ ᱥᱚᱨᱚᱛ ᱨᱮᱫᱚ ᱵᱤᱠᱟᱥᱟᱹᱧ, ᱥᱚᱨᱚᱛ ᱨᱤᱧ ᱵᱞᱚᱠ ᱟᱯᱮᱭᱟ, ᱥᱚᱨᱚᱛ ᱨᱤᱧ ᱫᱚᱢᱠᱚᱲᱚ ᱟᱯᱮᱭᱟ, ᱥᱚᱨᱚᱛ ᱨᱤᱧ ᱡᱚᱛᱚ ᱞᱮᱠᱟᱱᱟᱜ ᱤᱧ ᱥᱩᱵᱤᱫᱷᱟ ᱟᱯᱮᱭᱟ᱾" ᱚᱱᱟ ᱢᱚᱥᱤᱦᱟ ᱠᱟᱛᱷᱟ ᱢᱟᱵᱤᱱ ᱟᱸᱡᱚᱢ ᱠᱮᱫ ᱜᱮᱭᱟ, ᱵᱟᱨ ᱵᱟᱨ ᱵᱟᱹᱞᱤᱧ ᱞᱟᱹᱭᱟ᱾ ᱩᱱ ᱡᱚᱦᱚᱜ ᱦᱮᱡ ᱞᱮᱱ ᱛᱟᱦᱮᱸᱫ, ᱚᱱᱟ ᱫᱚ ᱱᱤᱛ ᱦᱚᱸ ᱟᱹᱞᱤᱧᱟᱜ ᱞᱩᱛᱩᱨ ᱨᱮ ᱛᱟᱠᱮᱨᱚᱜ ᱠᱟᱱ ᱜᱮᱭᱟ᱾ ᱛᱚ ᱚᱱᱟ ᱢᱤᱫ ᱥᱮᱨᱢᱟ ᱨᱮᱢᱟ ᱥᱟᱥᱚᱱ ᱵᱟᱭ ᱦᱩᱭ ᱫᱟᱲᱮᱭᱟᱜᱼᱟ, ᱢᱤᱫᱴᱟᱝ ᱵᱟᱨᱭᱟ ᱡᱳᱡᱚᱱᱟ ᱨᱮᱢᱟ ᱯᱟᱞᱮ ᱦᱩᱭᱩᱜ ᱜᱮᱭᱟ, ᱢᱮᱱᱠᱷᱟᱱ ᱫᱩᱠ ᱨᱮᱭᱟᱜ ᱠᱟᱛᱷᱟ, 20 ᱵᱚᱨᱥᱚ, 20 ᱵᱚᱨᱥᱚᱭ ᱥᱟᱥᱚᱱ ᱠᱮᱭᱟ, ᱮᱱ ᱨᱮᱦᱚᱸ ᱥᱚᱨᱚᱛ ᱟᱹᱫᱤᱵᱟᱹᱥᱤ ᱢᱤᱫ ᱵᱷᱳᱨ ᱵᱞᱚᱠ ᱵᱟᱹᱱᱩᱜᱼᱟ, ᱦᱚᱨ ᱵᱟᱹᱱᱩᱜ ᱟᱱᱟ, ᱰᱟᱠᱛᱚᱨ ᱠᱷᱟᱱᱟ ᱨᱮ ᱰᱟᱠᱛᱚᱨ ᱵᱟᱹᱱᱩᱜ ᱠᱚᱣᱟ, ᱥᱚᱨᱚᱛ ᱨᱮ ᱰᱤᱜᱽᱨᱤ ᱠᱚᱞᱮᱡᱽ ᱵᱟᱹᱱᱩᱜ ᱟᱱᱟ, ᱫᱚᱢᱠᱚᱲᱚ ᱚᱯᱷᱤᱥ ᱵᱟᱹᱱᱩᱜ ᱟᱱᱟ᱾ ᱟᱹᱵᱤᱱ ᱡᱩᱫᱤ ᱡᱟᱦᱟᱸ ᱛᱤᱥ ᱥᱚᱨᱚᱛ ᱵᱤᱱ ᱦᱤᱡᱩᱜᱼᱟ, ᱥᱚᱨᱚᱛ ᱠᱷᱚᱱ ᱵᱚᱠᱥᱤᱯᱚᱫᱟ ᱫᱚ 30 ᱠᱤᱞᱳᱢᱤᱴᱟᱨ, ᱥᱚᱨᱚᱛ ᱠᱷᱚᱱ ᱴᱷᱟᱹᱠᱩᱨ ᱢᱩᱱᱰᱟ ᱫᱚ 45 ᱠᱤᱞᱳᱢᱤᱴᱟᱨ᱾ ᱢᱮᱱᱠᱷᱟᱱ ᱱᱤᱭᱚᱢ ᱢᱮᱱᱟᱜᱼᱟ, ᱩᱫᱽᱲᱟᱹ ᱟᱨ ᱠᱚᱠᱥᱤᱯᱚᱫᱟ ᱫᱚ 10 ᱠᱤᱞᱳᱢᱤᱴᱟᱨ ᱚᱱᱛᱚᱨ ᱨᱮ ᱵᱞᱚᱠ ᱢᱮᱱᱟᱜᱼᱟ, ᱠᱤᱱᱛᱩ ᱥᱚᱨᱚᱛ ᱫᱚ 40 ᱟᱨ 30, 45 ᱠᱤᱞᱳᱢᱤᱴᱟᱨ ᱚᱱᱛᱚᱨ ᱨᱮ ᱵᱟᱹᱱᱩᱜ ᱟᱱᱟ ᱪᱮᱫ ᱦᱚᱸ᱾ ᱮᱱᱦᱚᱸ ᱱᱚᱰᱮ ᱵᱞᱚᱠ ᱵᱟᱝ ᱦᱩᱭ ᱫᱟᱲᱮᱭᱟᱜ ᱠᱟᱣᱨᱟ᱾ ᱟᱹᱞᱤᱧᱟᱜ ᱩᱥᱟᱹᱫ ᱢᱮᱱᱟᱜᱼᱟ, ᱵᱤᱡᱩ ᱜᱚᱢᱠᱮ, ᱚᱱᱟᱜᱮᱢ 20 ᱵᱚᱨᱥᱚ ᱞᱮ ᱥᱟᱥᱚᱱ ᱠᱮᱭᱟᱢ, ᱛᱮᱦᱮᱧ ᱵᱷᱳᱨ 31 ᱵᱚᱨᱥᱚ ᱦᱩᱭᱮᱱᱟ, ᱵᱟᱢ ᱠᱚᱨᱟᱣ ᱫᱟᱲᱮᱭᱟᱜᱼᱟ᱾ ᱛᱚ ᱤᱧ ᱦᱚᱧ ᱢᱮᱱᱮᱫ ᱜᱮᱭᱟ, ᱡᱩᱫᱤ ᱱᱩᱭ ᱥᱚᱨᱠᱟᱨ ᱵᱟᱭ ᱟᱸᱡᱚᱢᱟ, ᱱᱚᱣᱟ ᱥᱚᱝᱜᱚᱴᱷᱚᱱ, ᱫᱤᱥᱚᱢ ᱥᱮᱵᱟ ᱥᱚᱝᱜᱚᱴᱷᱚᱱ ᱵᱟᱫᱽᱫᱷᱚ ᱟᱹᱞᱤᱧ ᱢᱟᱣᱵᱟᱫᱤ ᱨᱮᱞᱤᱧ ᱥᱟᱢᱤᱞᱚᱜᱼᱟ᱾ ᱟᱹᱵᱤᱱᱟᱜ ᱵᱷᱤᱰᱤᱭᱳ ᱢᱟᱫᱽᱫᱷᱚᱢ ᱛᱮᱞᱤᱧ ᱞᱟᱹᱭᱮᱜᱼᱟ, ᱢᱟᱣ ᱥᱚᱝᱜᱚᱴᱷᱚᱱ ᱨᱮᱞᱤᱧ ᱢᱮᱥᱟᱜᱼᱟ, ᱟᱹᱞᱤᱧ ᱜᱮ ᱵᱟᱠᱷᱟᱱ ᱢᱟᱣ ᱥᱚᱝᱜᱚᱴᱷᱚᱱ ᱞᱤᱧ ᱵᱮᱱᱟᱣᱟ᱾ ᱚᱱᱟ ᱫᱚ ᱠᱳᱱᱳ ᱥᱮ ᱞᱟᱡᱟᱣ ᱠᱟᱛᱷᱟ ᱵᱟᱝ ᱠᱟᱱᱟ᱾ ᱟᱹᱫᱤᱵᱟᱹᱥᱤ ᱫᱚ ᱢᱟᱣ ᱦᱚᱸᱠᱚ ᱠᱟᱱ ᱜᱮᱭᱟ, ᱵᱮᱥ ᱦᱚᱸᱠᱚ ᱠᱟᱱ ᱜᱮᱭᱟ, ᱫᱷᱚᱨᱚᱢ ᱦᱚᱸᱠᱚ ᱠᱟᱱ ᱜᱮᱭᱟ, ᱡᱟᱹᱛᱤ ᱦᱚᱸᱠᱚ ᱠᱟᱱ ᱜᱮᱭᱟ, ᱱᱩᱠᱩ ᱞᱮᱠᱟᱱ ᱠᱚ᱾ ᱜᱚᱢᱠᱮ᱾ ᱦᱚᱸ, ᱟᱫᱚ ᱦᱳᱭ, ᱚᱱᱟᱜᱮ ᱢᱤᱫᱴᱤᱡ ᱱᱤᱭᱩᱡᱽ ᱚᱱᱠᱟ ᱵᱷᱟᱭᱨᱟᱞ ᱮᱱᱟ, ᱟᱫᱚ ᱚᱱᱟ ᱨᱮᱱᱟᱜ ᱠᱟᱛᱷᱟ ᱜᱮ ᱟᱹᱵᱤᱱ ᱴᱷᱮᱱ ᱠᱷᱚᱱ ᱵᱟᱰᱟᱭ ᱠᱮᱜᱼᱟ ᱞᱤᱧ ᱫᱚ ᱵᱟᱝ, ᱟᱹᱵᱤᱱ ᱦᱚᱸ ᱯᱟᱦᱴᱟ ᱥᱮᱫ ᱠᱷᱚᱱ ᱦᱚᱸ ᱱᱚᱝᱠᱟ ᱵᱤᱱ ᱢᱮᱱ ᱟᱠᱟᱫ ᱜᱮᱭᱟ, ᱡᱩᱫᱤ ᱵᱟᱠᱚ ᱵᱤᱠᱟᱥᱟ, ᱵᱟᱠᱚ ᱟᱸᱡᱚᱢᱟ, ᱮᱱᱠᱷᱟᱱ ᱫᱚ ᱢᱟᱣᱵᱟᱫᱤ ᱦᱚᱸᱵᱚ ᱵᱮᱱᱟᱣ ᱜᱮᱭᱟ᱾ ᱟᱨ ᱱᱚᱝᱠᱟ ᱦᱚᱸᱠᱚ ᱢᱮᱛᱟ ᱵᱚᱱ ᱠᱟᱱ ᱜᱮᱭᱟ᱾ ᱟᱫᱚ ᱡᱟᱦᱟᱸ ᱨᱮ ᱡᱩᱫᱤ ᱚᱠᱚᱭ ᱵᱮᱥ ᱞᱟᱹᱜᱤᱫ ᱮ ᱨᱚᱲᱮᱜᱼᱟ, ᱵᱮᱥ ᱠᱟᱛᱷᱟᱭ ᱨᱟᱠᱟᱵᱮᱜᱼᱟ ᱟᱹᱫᱤᱵᱟᱹᱥᱤ ᱠᱚᱣᱟᱜ ᱦᱚᱠ ᱞᱟᱹᱜᱤᱫ, ᱮᱱᱠᱷᱟᱱ ᱩᱱᱤ ᱫᱚ ᱢᱟᱣᱵᱟᱫᱤ ᱠᱚ ᱢᱮᱛᱟᱭ ᱠᱟᱱ ᱜᱮᱭᱟ᱾ ᱱᱚᱣᱟ ᱢᱟ ᱢᱟᱨᱟᱝ ᱠᱟᱛᱷᱟ ᱵᱟᱝ ᱠᱟᱱ ᱜᱮᱭᱟ᱾ ᱟᱨ ᱛᱚ ᱫᱚᱥᱟᱨ ᱠᱟᱛᱷᱟ, ᱟᱨ ᱛᱤᱱᱟᱹᱜ ᱪᱮᱫ ᱞᱮᱠᱟ ᱵᱟᱦᱨᱮ ᱥᱮᱫ ᱠᱷᱚᱱ ᱜᱚᱲᱚ ᱠᱚ ᱮᱢᱟᱵᱤᱱ ᱠᱟᱱᱟ, ᱪᱮ ᱯᱷᱳᱱ ᱟᱹᱵᱤᱱ ᱠᱟᱱᱟ ᱠᱚ, ᱥᱟᱨᱦᱟᱣ ᱵᱤᱱᱟ ᱠᱚ, ᱪᱮ ᱵᱮᱥ ᱵᱤᱱ ᱠᱟᱹᱢᱤᱭᱮᱜᱼᱟ, ᱵᱟᱹᱲᱤᱡ ᱵᱤᱱ ᱠᱟᱹᱢᱤᱭᱮᱜᱼᱟ, ᱮᱠᱞᱟ ᱜᱮ ᱚᱱᱠᱟ ᱵᱟᱠᱚ ᱢᱮᱛᱟᱵᱤᱱ ᱠᱟᱱᱟ ᱯᱷᱳᱱ ᱯᱷᱟᱱ ᱠᱟᱛᱮᱫ ᱨᱮᱦᱚᱸ? ᱧᱮᱞ ᱵᱤᱱ ᱜᱚᱢᱠᱮ, ᱱᱟᱥᱮᱱᱟᱜ ᱠᱩᱠᱞᱤᱧ ᱫᱚᱦᱚᱭᱟ᱾ ᱟᱹᱞᱤᱧ ᱫᱚ ᱠᱳᱱᱳᱥᱤ ᱥᱚᱢᱟᱡᱽ ᱥᱮᱵᱟ ᱦᱚᱲ ᱠᱟᱱᱟᱞᱤᱧ᱾ ᱦᱚᱲ ᱯᱨᱚᱥᱱᱚ ᱠᱚ ᱫᱚᱦᱚᱭᱟ, ᱟᱢ ᱫᱚ ᱪᱮᱫ ᱞᱮᱠᱟᱨᱮ ᱥᱚᱢᱟᱡᱽ ᱥᱮᱵᱟ ᱥᱟᱱᱟᱭᱮᱫ ᱢᱮᱭᱟ, ᱱᱩᱱᱟᱹᱜ ᱢᱟᱨᱟᱝ ᱵᱟᱝ ᱴᱷᱤᱠ ᱡᱤᱱᱤᱥ ᱫᱚ ᱪᱮᱫ ᱞᱮᱠᱟᱨᱮᱢ ᱤᱫᱤᱭᱮᱭᱟ? ᱵᱟᱫᱽᱫᱷᱚᱭᱤᱱᱟᱹᱧ᱾ ᱛᱮᱦᱮᱧ ᱨᱟᱢᱚᱪᱚᱱᱫᱨᱚ ᱨᱟᱵᱚᱱᱮ ᱜᱚᱡ ᱞᱮᱫᱮᱭᱟ, ᱩᱱᱤ ᱟᱜᱼᱥᱟᱨᱮ ᱥᱟᱵ ᱞᱟᱜᱼᱟ ᱪᱮ ᱵᱟᱝ? ᱠᱨᱩᱥᱱᱚ ᱠᱚᱝᱥᱚᱭ ᱜᱚᱡ ᱞᱮᱫᱮᱭᱟ, ᱩᱱᱤ ᱦᱚᱸᱛᱚ ᱢᱤᱫᱴᱟᱝ ᱯᱟᱯᱮ ᱠᱟᱹᱢᱤ ᱞᱮᱫ ᱠᱷᱟᱹᱛᱤᱨ ᱠᱨᱩᱥᱱᱚ ᱵᱚᱱ ᱵᱚᱸᱜᱟ ᱟᱭ ᱠᱟᱱᱟ ᱠᱚ ᱢᱚᱱᱫᱤᱨ ᱨᱮ᱾ ᱛᱚ ᱥᱚᱢᱟᱡᱽ ᱵᱟᱠᱷᱨᱟ, ᱤᱧ ᱢᱮᱱᱮ ᱥᱚᱢᱟᱡᱽ ᱵᱟᱠᱷᱨᱟ, ᱠᱷᱟᱹᱞᱤ ᱥᱚᱢᱟᱡᱽ ᱥᱮᱵᱟ ᱵᱟᱠᱷᱨᱟ ᱫᱚ ᱤᱧ ᱫᱚ ᱨᱟᱹᱥᱠᱟᱹ ᱛᱮᱫᱚ ᱵᱟᱹᱧ ᱢᱟᱣᱵᱟᱫᱤᱭᱟ, ᱠᱩᱥᱤ ᱛᱮᱫᱚ ᱵᱟᱹᱧ ᱢᱟᱣᱵᱟᱫᱤᱭᱟ᱾ ᱢᱤᱫᱴᱤᱡ ᱥᱚᱢᱟᱡᱽ ᱛᱤᱱᱟᱹᱜ ᱜᱟᱱ, ᱚᱱᱮ 100 ᱡᱚᱱ ᱟᱞᱮ, 100 ᱡᱚᱱ ᱠᱷᱚᱱ 99 ᱡᱚᱱ ᱠᱚ ᱩᱯᱠᱟᱹᱨᱚᱜᱼᱟ, ᱢᱤᱫᱴᱤᱡ ᱵᱚᱫᱟ ᱵᱚᱱ ᱵᱚᱸᱜᱟ ᱠᱟᱭᱟ, ᱟᱨ 99ᱴᱤ ᱢᱮᱨᱚᱢ ᱠᱚ ᱜᱟᱰᱟ ᱠᱚ ᱯᱟᱨᱚᱢᱚᱜᱼᱟ᱾ ᱴᱷᱤᱠ ᱜᱮᱭᱟ, ᱤᱧ ᱵᱟᱠᱷᱟᱱᱤᱧ ᱵᱚᱦᱮᱞ ᱦᱚᱪᱚᱱᱚᱜ᱾ ᱩᱱᱤ ᱰᱷᱚᱸᱜᱟ ᱵᱟᱞᱟᱭ ᱢᱮᱱᱮᱜᱼᱟ, ᱟᱯᱮ ᱢᱟᱯᱮ 100 ᱡᱚᱱᱟ, ᱠᱤᱱᱛᱩ ᱢᱤᱫᱴᱤᱡ ᱢᱮᱨᱚᱢ ᱫᱚ ᱤᱢᱟᱹᱧ ᱯᱮ, ᱟᱨ 99 ᱡᱚᱱ ᱨᱤᱧ ᱯᱟᱨᱚᱢ ᱯᱮᱭᱟ᱾ ᱵᱟᱠᱚ ᱨᱮᱵᱮᱱ ᱠᱟᱱ ᱛᱟᱦᱮᱱ ᱢᱮᱨᱚᱢ᱾ ᱢᱤᱫᱴᱤᱡ ᱢᱮᱨᱚᱢ ᱢᱮᱱ ᱠᱮᱫ, "ᱴᱷᱤᱠ ᱜᱮᱭᱟ, ᱛᱚᱵᱮ ᱤᱧ ᱟᱢ ᱴᱷᱮᱱᱤᱧ ᱛᱟᱦᱮᱱᱟ, ᱟᱨ 99 ᱡᱚᱱ ᱯᱟᱨᱚᱢ ᱠᱟᱜ ᱯᱮ᱾" ᱩᱫᱟᱦᱚᱨᱚᱱ, ᱤᱧ ᱥᱚᱨᱚᱛ ᱵᱟᱠᱷᱨᱟ, ᱢᱚᱭᱩᱨᱵᱷᱚᱸᱡᱽ ᱵᱟᱠᱷᱨᱟ, ᱥᱚᱢᱟᱡᱽ ᱵᱟᱠᱷᱨᱟ, ᱤᱧ ᱢᱤᱫ ᱦᱚᱲ ᱢᱮᱨᱚᱢ ᱵᱚᱫᱟ ᱠᱟᱛᱮᱧ ᱛᱟᱦᱮᱱᱟ ᱚᱱᱟ ᱡᱟᱭᱜᱟ ᱨᱮ, ᱡᱟᱦᱟᱸ ᱡᱟᱭᱜᱟ ᱨᱮ ᱱᱟᱦᱟᱜ ᱱᱚᱜᱼᱚᱭ ᱨᱚᱬᱚ ᱠᱚᱣᱥᱚᱞ ᱦᱩᱭᱩᱜ ᱠᱟᱱᱟ, ᱠᱤᱱᱛᱩ ᱵᱮᱥ ᱯᱚᱫᱚᱠᱷᱮᱯ ᱫᱚ ᱵᱟᱝ ᱠᱟᱱᱟ᱾ ᱤᱧ ᱢᱟᱣᱵᱟᱫᱤ ᱨᱤᱧ ᱪᱟᱞᱟᱜᱼᱟ, ᱵᱮᱥ ᱯᱚᱫᱚᱠᱷᱮᱯ ᱫᱚ ᱵᱟᱝ ᱠᱟᱱᱟ᱾ ᱩᱭᱦᱟᱹᱨᱮᱭᱟᱹᱧ, ᱵᱮᱥ ᱯᱚᱫᱚᱠᱷᱮᱯ, ᱤᱧᱟᱹᱜ ᱚᱲᱟᱜ ᱢᱮᱱᱟᱜᱼᱟ, ᱪᱟᱹᱥᱤ ᱠᱟᱹᱱᱟᱹᱧ, ᱤᱧᱟᱹᱜ ᱤᱢᱟᱹᱧ ᱠᱟᱱᱟ ᱱᱚᱣᱟ ᱢᱟᱣᱵᱟᱫᱤ ᱞᱟᱹᱜᱤᱫ᱾ ᱟᱹᱰᱤ ᱟᱹᱰᱤ ᱥᱟᱨᱦᱟᱣ ᱜᱚᱢᱠᱮ᱾ ᱟᱨ ᱢᱟᱱᱮ ᱟᱹᱰᱤᱜᱟᱱ ᱠᱟᱛᱷᱟ ᱡᱟᱦᱟᱸ ᱵᱟᱭ ᱵᱟᱰᱟᱭᱚᱜ ᱠᱟᱱᱟ, ᱱᱚᱝᱠᱟ ᱱᱤᱭᱩᱡᱽ ᱠᱷᱚᱵᱚᱨ ᱠᱚᱨᱮ ᱢᱟ ᱵᱟᱭ ᱵᱟᱰᱟᱭᱚᱜ ᱠᱟᱱᱟ, ᱡᱟᱦᱟᱸ ᱫᱚ ᱟᱹᱰᱤᱜᱟᱱ ᱱᱤᱭᱩᱡᱽ ᱟᱞᱟᱜᱽ ᱟᱞᱟᱜᱽ ᱠᱟᱛᱷᱟ ᱠᱚ ᱨᱚᱲᱮᱫᱼᱟ, ᱟᱨ ᱚᱱᱟ ᱠᱟᱛᱷᱟ ᱠᱚ ᱟᱹᱵᱤᱱ ᱴᱷᱮᱱ ᱠᱷᱚᱱ ᱰᱟᱭᱨᱮᱠᱴᱞᱤ ᱱᱚᱣᱟ ᱠᱟᱛᱷᱟ ᱵᱤᱱ ᱞᱟᱹᱭ ᱠᱮᱜᱼᱟ, ᱚᱱᱟ ᱞᱟᱹᱜᱤᱫ ᱥᱟᱨᱦᱟᱣ ᱞᱤᱧ ᱪᱟᱞ ᱟᱹᱵᱤᱱᱟ᱾ ᱟᱨ ᱱᱚᱣᱟ ᱵᱷᱤᱰᱤᱭᱳ ᱱᱚᱰᱮ ᱜᱮᱞᱤᱧ ᱢᱩᱪᱟᱹᱫᱟ᱾ ᱟᱨᱦᱚᱸ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ, ᱟᱫᱚ ᱱᱚᱣᱟ ᱵᱷᱤᱰᱤᱭᱳ ᱵᱚ ᱥᱮᱭᱟᱨ ᱢᱟ, ᱛᱟᱠᱤ ᱡᱟᱦᱟᱸ ᱢᱟᱱᱮ ᱯᱷᱮᱠ ᱱᱤᱭᱩᱡᱽ ᱠᱚ ᱵᱷᱟᱭᱨᱟᱞᱚᱜ ᱠᱟᱱᱟ, ᱚᱱᱟ ᱠᱚᱴᱷᱮᱱ ᱥᱮᱴᱮᱨ ᱫᱟᱲᱮᱭᱟᱜ ᱢᱟ, ᱱᱚᱣᱟ ᱟᱥᱚᱞ ᱠᱟᱛᱷᱟ ᱪᱮᱫ, ᱟᱥᱚᱞ ᱜᱷᱚᱴᱚᱱᱟ ᱪᱮᱫ, ᱚᱱᱟ ᱠᱚ ᱵᱟᱲᱟᱭ ᱫᱟᱲᱮᱭᱟᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾